ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱢᱟ ᱮᱱᱠᱷᱟᱱ ᱱᱤᱛᱚᱜ ᱫᱚ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱜᱟᱞᱚᱪ ᱵᱚᱱ ᱟᱸᱡᱚᱢ ᱜᱚᱫ ᱞᱮᱜᱮ᱾ ᱟᱞᱮ ᱫᱚ ᱚᱱᱠᱟ ᱜᱮᱞᱮ ᱛᱟᱦᱮᱱᱟ᱾ ᱟᱡ ᱴᱷᱮᱱ ᱚᱱᱠᱟ ᱟᱹᱰᱤ ᱫᱷᱟᱣ ᱤᱧ ᱦᱮᱡ ᱟᱠᱟᱱᱟ᱾ ᱢᱤᱫ ᱫᱷᱟᱣ ᱛᱚ ᱚᱱᱟ ᱥᱟᱹᱜᱟᱹᱭ ᱨᱮᱭᱟᱜ ᱠᱟᱛᱷᱟ ᱫᱚ ᱵᱟᱭ ᱞᱟᱹᱭ ᱠᱟᱣᱫᱤᱧᱟ᱾ ᱛᱮᱦᱮᱧ ᱱᱚᱰᱮ ᱡᱮᱞᱟ ᱯᱟᱨᱜᱟᱱᱟ, ᱯᱚᱱᱚᱛ ᱯᱟᱨᱜᱟᱱᱟᱧ ᱠᱩᱞᱤᱭᱮ ᱠᱟᱱᱟ, ᱱᱚᱰᱮᱱᱤᱡ ᱡᱮᱞᱟ ᱯᱟᱨᱜᱟᱱᱟ ᱫᱚ ᱚᱠᱟᱭᱮᱱᱟ? ᱞᱟᱹᱭᱫᱟ, ᱚᱱᱛᱮᱧ ᱞᱟᱹᱭ ᱠᱮᱭᱟ, ᱟᱯᱮ ᱚᱠᱟ ᱥᱮᱫ ᱪᱚᱭ ᱪᱟᱞᱟᱣ ᱠᱟᱱᱟ ᱛᱮᱦᱮᱧ ᱞᱮᱠᱟᱱ ᱫᱤᱱ ᱨᱮ᱾ ᱟᱫᱚ ᱱᱚᱝᱠᱟ ᱠᱟᱛᱮ ᱫᱚ ᱵᱟᱝ ᱜᱟᱱᱚᱜᱼᱟ ᱵᱟᱹᱵᱩ᱾ ᱱᱚᱣᱟ ᱫᱚ ᱟᱵᱚᱣᱟᱜ ᱫᱚ ᱱᱤᱡᱮᱨᱟᱜ ᱯᱚᱠᱮᱴ ᱠᱷᱚᱱ ᱠᱷᱚᱨᱚᱪ ᱠᱟᱛᱮ ᱮᱱᱟᱝ ᱠᱚ ᱞᱟᱹᱭ ᱠᱟᱣᱟᱫ ᱵᱚᱣᱟ, ᱠᱟᱹᱢᱤ ᱦᱩᱭᱩᱜ ᱠᱟᱱᱟ, ᱵᱟᱝ ᱡᱚᱢ ᱠᱟᱛᱮ ᱥᱮᱛᱟᱜ ᱨᱮᱵᱚ ᱦᱮᱡ ᱟᱠᱟᱱᱟ, ᱠᱟᱹᱢᱤ ᱠᱟᱱᱟ ᱵᱚ᱾ ᱟᱹᱰᱤ ᱩᱛᱟᱹᱨ ᱥᱮᱠᱨᱤᱯᱷᱟᱭᱤᱥ ᱞᱮᱱᱟ ᱱᱚᱣᱟ ᱠᱟᱹᱢᱤ ᱫᱚ ᱛᱚᱨᱟᱜᱼᱟ᱾ ᱟᱨ ᱚᱱᱟ ᱞᱟᱹᱜᱤᱫ ᱜᱮ ᱟᱵᱚ ᱢᱮᱱᱟᱜ ᱵᱚᱣᱟ᱾ ᱟᱨ ᱱᱚᱣᱟ ᱞᱟᱹᱜᱤᱫ ᱫᱚᱢᱮ ᱜᱚᱨᱚᱵᱽ ᱯᱮ ᱡᱮ ᱥᱟᱶᱛᱟ ᱞᱟᱹᱜᱤᱫ ᱤᱧ 1 ᱢᱤᱱᱤᱴ ᱴᱟᱭᱤᱢ ᱤᱧ ᱮᱢ ᱟᱠᱟᱫᱟ᱾ ᱦᱚᱲ ᱵᱟᱠᱚ ᱮᱢ ᱫᱟᱲᱮᱭᱟᱜ ᱠᱟᱱᱟ, ᱤᱧᱤᱧ ᱮᱢ ᱟᱠᱟᱫᱟ ᱟᱵᱚ ᱥᱟᱶᱛᱟ ᱞᱟᱹᱜᱤᱫ᱾ ᱱᱚᱣᱟ ᱜᱚᱨᱚᱵᱽ ᱫᱚᱦᱚᱭ ᱯᱮ᱾ ᱱᱚᱣᱟ ᱜᱚᱨᱚᱵᱽ ᱛᱟᱦᱮᱸ ᱞᱮᱱᱠᱷᱟᱱ ᱧᱮᱞ ᱢᱮ, ᱥᱟᱶᱛᱟ ᱞᱟᱹᱜᱤᱫ ᱛᱟᱭᱱᱚᱢ ᱵᱟᱢ ᱛᱟᱭᱱᱚᱢᱚᱜᱼᱟ᱾ ᱛᱟᱭᱱᱚᱢ ᱟᱠᱟᱱ ᱥᱮ ᱚᱱᱟ ᱜᱚᱨᱚᱵᱽ ᱵᱟᱢ ᱞᱟᱹᱭ ᱫᱟᱲᱮᱭᱟᱜᱼᱟ᱾ ᱥᱟᱶᱛᱟ ᱞᱟᱹᱜᱤᱫ ᱱᱚᱰᱮ ᱱᱚᱣᱟ ᱠᱟᱹᱢᱤᱧ ᱪᱟᱞᱟᱣ ᱞᱮᱱᱟ, ᱚᱱᱟ ᱜᱚᱨᱚᱵᱽ ᱵᱟᱢ ᱞᱟᱹᱭ ᱫᱟᱲᱮᱭᱟᱜᱼᱟ᱾ ᱵᱟᱢ ᱪᱟᱞᱟᱣ ᱞᱮᱱᱠᱷᱟᱱ ᱚᱲᱟᱜ ᱨᱮ ᱡᱚᱢ ᱫᱟᱠᱟ ᱵᱟᱹᱜᱤ ᱠᱟᱛᱮᱢ ᱫᱟᱹᱲᱟ᱾ ᱦᱟᱯᱮ ᱚᱱᱟ ᱜᱚᱨᱚᱵᱽ ᱤᱧ ᱟᱹᱜᱩᱣᱟᱱ ᱜᱮ ᱠᱟᱹᱡ᱾ ᱠᱚᱲᱟᱢᱤᱧ ᱫᱟᱹᱨᱭᱟᱹ ᱞᱮᱛᱤᱧ ᱜᱮ, ᱦᱮᱸ, ᱥᱚᱢᱟᱡᱽ ᱞᱟᱹᱜᱤᱫ, ᱥᱟᱶᱛᱟ ᱞᱟᱹᱜᱤᱫ, ᱟᱵᱚᱨᱮᱱ ᱦᱚᱲ ᱦᱚᱯᱚᱱ ᱞᱟᱹᱜᱤᱫ ᱤᱧ ᱢᱤᱫᱴᱮᱱ ᱠᱟᱹᱢᱤ ᱦᱚᱴᱚ ᱟᱠᱟᱫᱟ᱾ ᱱᱚᱜᱼᱚ ᱱᱚᱣᱟ ᱯᱟᱹᱛᱭᱟᱹᱣ ᱫᱚᱦᱚᱭ ᱯᱮ᱾ ᱟᱨ ᱱᱚᱣᱟ ᱞᱟᱭᱤᱯᱷ ᱨᱮ ᱪᱮᱫ ᱢᱮᱱᱟᱜᱼᱟ ᱵᱟᱵᱟ? ᱡᱚᱢᱟᱜ ᱫᱚ ᱢᱮᱱᱟᱜ ᱜᱮᱭᱟ, ᱤᱱᱠᱟᱹ ᱨᱮᱜᱮ ᱵᱚ ᱡᱚᱢᱟ᱾ ᱨᱮᱸᱜᱮᱡ ᱠᱟᱛᱮ ᱦᱚᱸ ᱠᱚ ᱟᱹᱥᱩᱞ ᱟᱠᱟᱱ ᱛᱟᱵᱚ ᱟᱵᱚᱨᱮᱱ ᱦᱟᱯᱲᱟᱢ ᱠᱚ, ᱛᱮᱦᱮᱧ ᱫᱚ ᱟᱹᱰᱤ ᱵᱷᱟᱜᱮ ᱵᱚ ᱟᱹᱥᱩᱞᱚᱜ ᱠᱟᱱᱟ᱾ ᱟᱫᱚ ᱠᱟᱹᱡ ᱥᱚᱢᱟᱡᱽ ᱞᱟᱹᱜᱤᱫ, ᱟᱵᱚᱨᱮᱱ ᱦᱚᱲ ᱞᱟᱹᱜᱤᱫ ᱠᱟᱹᱡ ᱚᱠᱛᱚ ᱮᱢ ᱯᱮ᱾ ᱟᱨ ᱚᱠᱛᱚ ᱡᱩᱫᱤ ᱯᱮ ᱮᱢᱟ, ᱡᱤᱣᱤ ᱟᱞᱟᱭ ᱠᱟᱛᱮ ᱮᱢ ᱯᱮ᱾ ᱱᱚᱣᱟ ᱫᱚ ᱵᱟᱝ ᱠᱟᱱᱟ᱾ ᱤᱧ ᱫᱚᱧ ᱪᱟᱞᱟᱜ ᱠᱟᱱᱟ ᱯᱨᱚᱛᱤᱡᱳᱜᱤᱛᱟ, ᱦᱟᱱᱟ ᱢᱤᱴᱤᱝ ᱤᱧ ᱪᱟᱞᱟᱣ ᱮᱱᱟ᱾ ᱦᱮᱡ ᱠᱟᱛᱮ ᱵᱟᱹᱵᱩ ᱵᱩᱡᱷᱟᱹᱣ ᱢᱤᱴᱤᱝ ᱤᱧ ᱪᱟᱞᱟᱣ ᱮᱱᱟ, ᱨᱮᱸᱜᱮᱡ ᱟᱹᱜᱩ ᱠᱟᱛᱮ ᱫᱟᱠᱟ ᱵᱟᱢ ᱮᱢᱟᱹᱧ ᱠᱟᱱᱟ, ᱜᱷᱤᱨ ᱜᱷᱤᱨ᱾ ᱪᱮᱫ ᱫᱚᱢ ᱪᱟᱞᱟᱣ ᱞᱮᱱᱟ ᱢᱤᱴᱤᱝ ᱨᱮ? ᱪᱮᱫ ᱫᱚᱢ ᱪᱤᱠᱟᱹ ᱠᱮᱫᱟ? ᱟᱢ ᱨᱮ ᱯᱟᱹᱛᱭᱟᱹᱣ ᱫᱚᱦᱚᱭ ᱢᱮ, ᱦᱮᱸ, ᱪᱟᱞᱟᱣ ᱠᱟᱛᱮ ᱱᱚᱣᱟᱧ ᱠᱟᱹᱢᱤ ᱦᱚᱴᱚ ᱟᱠᱟᱫᱟ᱾ ᱞᱟᱹᱞᱟᱹᱭ ᱫᱚ ᱵᱟᱝ ᱦᱩᱭᱩᱜ ᱛᱟᱢᱟ, ᱟᱢᱟᱜ ᱜᱚᱨᱚᱵᱽ ᱟᱢᱛᱮ ᱵᱟᱲᱦᱟᱣ ᱢᱮ᱾ ᱟᱫᱚ ᱩᱱᱟᱹᱜ ᱜᱚᱨᱚᱵᱽ ᱨᱮᱭᱟᱜ ᱠᱟᱛᱷᱟ ᱫᱚ ᱪᱮᱫᱟᱜ ᱤᱧ ᱞᱟᱹᱭ ᱫᱟ ᱱᱟ? ᱱᱚᱣᱟ ᱢᱤᱫᱴᱮᱱ ᱡᱟᱹᱛ ᱨᱮᱢ ᱡᱟᱱᱟᱢ ᱟᱠᱟᱱᱟ, ᱡᱩᱫᱤ ᱯᱮ ᱵᱩᱡᱽ ᱛᱤᱭᱳᱜᱟ ᱵᱮᱴᱟ, ᱵᱤᱴᱤ ᱠᱚᱫᱚ ᱵᱟᱹᱱᱩᱜ ᱠᱚᱛᱤᱧᱟ, ᱱᱚᱰᱮ ᱢᱤᱫ ᱦᱚᱲ ᱢᱮᱱᱟᱭᱟ, ᱡᱩᱫᱤ ᱯᱮ ᱵᱩᱡᱽ ᱛᱤᱭᱳᱜᱟ, ᱱᱚᱣᱟ ᱨᱮᱧ ᱡᱟᱱᱟᱢ ᱟᱠᱟᱱᱟ, ᱪᱮᱫᱟᱜ ᱩᱱᱤᱢ ᱵᱩᱡᱽ ᱛᱤᱭᱳᱜᱟ, ᱛᱟᱦᱞᱮᱢ ᱞᱟᱹᱭᱟ, ᱪᱟᱸᱫᱳ ᱵᱚᱸᱜᱟ ᱱᱩᱱᱟᱹᱜ ᱮ ᱫᱟᱭᱟ ᱟᱹᱫᱤᱧᱟ, ᱱᱚᱣᱟ ᱥᱚᱢᱟᱡᱽ ᱨᱮ ᱫᱚᱦᱚ ᱡᱟᱱᱟᱢ ᱟᱠᱟᱫᱤᱧᱟ᱾ ᱛᱮᱦᱮᱧ ᱫᱷᱟᱹᱨᱛᱤ ᱨᱮ ᱡᱩᱫᱤ ᱡᱟᱦᱟᱸ ᱨᱮᱜᱮᱢ ᱪᱟᱞᱟᱜ, ᱚᱠᱟ ᱨᱮᱦᱚᱸ ᱥᱚᱥᱱᱚᱜ ᱢᱮᱱᱛᱮ ᱠᱟᱛᱷᱟ ᱫᱚ ᱵᱟᱹᱱᱩᱜᱼᱟ, ᱥᱚᱵᱷᱚᱛᱟ ᱫᱚ ᱵᱟᱹᱱᱩᱜᱼᱟ᱾ ᱧᱮᱞ ᱢᱮ, ᱱᱤᱛᱚᱜ ᱛᱤᱱᱟᱹᱜ ᱠᱚ ᱞᱟᱹᱲᱦᱟᱹᱭ ᱞᱟᱹᱜᱤᱫ ᱦᱟᱸᱜ ᱱᱚᱣᱟ ᱟᱯᱷᱜᱟᱱᱤᱥᱛᱟᱱ ᱫᱟᱨᱟᱭ ᱛᱮ, ᱜᱚᱴᱟ ᱫᱷᱟᱹᱨᱛᱤ ᱠᱚ ᱠᱟᱯᱟᱜ ᱠᱟᱱᱟ᱾ ᱚᱠᱚᱭᱟᱜ ᱛᱤᱱᱟᱹᱜ ᱚᱥᱛᱨᱚ ᱢᱮᱱᱟᱜᱼᱟ, ᱚᱠᱚᱭ ᱵᱚ ᱫᱟᱲᱮᱭᱟ, ᱚᱠᱚᱭ ᱜᱩᱞᱤᱭᱮᱭᱟ ᱵᱚ? ᱫᱩᱞᱟᱹᱲ ᱢᱮᱱᱛᱮ ᱠᱟᱛᱷᱟ ᱫᱚ ᱵᱟᱹᱱᱩᱜᱼᱟ᱾ ᱵᱷᱟᱨᱚᱛ ᱫᱤᱥᱚᱢ ᱨᱮ ᱚᱱᱟᱜᱮ ᱦᱮᱡ ᱟᱠᱟᱱᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾